ᱠᱟᱪᱟᱜ ᱠᱟᱱᱟ ᱪᱮᱫ ᱛᱮᱫ ᱟᱫᱚ ᱡᱟᱭᱜᱟ ᱮᱥᱮᱫ ᱫᱚ? ᱠᱟᱪᱟᱜ ᱠᱟᱱ ᱜᱮᱫᱚᱧ᱾ ᱠᱟᱪᱟᱜ ᱠᱟᱱᱟ᱾ ᱚᱱᱟ ᱤᱭᱟᱹ ᱱᱚᱜᱼᱚᱭ ᱱᱤᱛᱚᱜ ᱫᱟᱜ ᱤᱧ ᱤᱫᱤᱭᱮᱫᱼᱟ᱾ ᱟᱨ ᱠᱟᱠᱟ ᱯᱮ ᱧᱮᱞ ᱫᱟᱲᱮᱭᱟᱜᱼᱟ, ᱤᱧᱟᱹᱜ ᱪᱚᱥᱢᱟ ᱠᱩᱢᱵᱽᱲᱩ ᱟᱠᱟᱜᱼᱟ᱾ ᱟᱭ ᱫᱮᱠ, ᱯᱩᱨᱟᱹ ᱪᱮᱫ ᱞᱮᱠᱟ ᱧᱮᱞᱚᱜ ᱠᱟᱱᱟ, ᱧᱮᱞ ᱛᱟᱵᱚᱱ ᱢᱮᱥᱮ᱾ ᱛᱚ ᱥᱟᱱᱟᱢ ᱠᱚᱜᱮ ᱱᱚᱜᱼᱚᱭ ᱱᱤᱛᱚᱜ ᱞᱤᱧ ᱫᱟᱹᱛᱟᱹᱱᱤᱜ ᱠᱟᱱᱟ᱾ ᱱᱤᱛᱚᱜ ᱛᱤᱱᱟᱹᱜ ᱵᱟᱡᱟᱣ ᱠᱟᱱᱟ? ᱱᱤᱛᱚᱜ ᱤᱧ ᱧᱮᱞ ᱧᱚᱜ ᱠᱟᱱᱟ᱾ 9ᱴᱟ ᱦᱩᱭᱩᱜ ᱠᱟᱱᱟ, ᱱᱤᱛᱚᱜ ᱤᱧ ᱫᱟᱹᱛᱟᱹᱱᱤᱜ ᱠᱟᱱᱟ᱾ ᱥᱟᱱᱟᱢ ᱠᱚ ᱥᱟᱹᱜᱩᱱ ᱫᱟᱨᱟᱢ, ᱥᱟᱹᱜᱩᱱ ᱥᱮᱛᱟᱜ ᱟᱨ ᱥᱟᱹᱜᱩᱱ ᱡᱚᱜᱮᱜᱼᱟᱭ, ᱥᱟᱹᱜᱩᱱ ᱡᱚᱜᱮᱜᱼᱟᱭ, ᱚᱲᱟᱜ ᱠᱚ ᱡᱚᱜᱮᱜᱼᱟ ᱟᱨ ᱵᱟᱦᱨᱮ ᱥᱮᱫ ᱤᱧ ᱩᱰᱩᱠ ᱧᱚᱜ ᱞᱮᱱ ᱜᱮᱭᱟ ᱦᱟᱯᱮ᱾ ᱟᱨ ᱦᱚᱯᱚᱱ ᱜᱤᱫᱽᱨᱟᱹ ᱯᱮ ᱧᱮᱞ ᱫᱟᱲᱮᱭᱟᱜᱼᱟ, ᱫᱟᱠᱟᱭ ᱪᱚᱸᱫᱟ ᱟᱠᱟᱜᱼᱟ᱾ ᱟᱨ ᱱᱤᱛᱚᱜ ᱫᱚ ᱱᱟᱦᱟᱜ ᱵᱚᱞ ᱠᱟᱹᱴᱤᱡ ᱤᱧ ᱛᱷᱤᱭᱟᱹ ᱧᱚᱜ ᱦᱚᱪᱚᱭᱮᱭᱟ ᱠᱟᱹᱴᱤᱡ᱾ ᱟᱨ ᱦᱤᱞᱤ ᱛᱟᱯᱮ ᱫᱚ ᱡᱚᱜᱮᱜᱼᱟᱭ, ᱧᱮᱞ ᱫᱟᱲᱮᱭᱟᱭ ᱠᱟᱱᱟ ᱯᱮ᱾ ᱟᱨ ᱱᱚᱜᱼᱚᱭ ᱟᱞᱮ ᱥᱮᱱ ᱢᱟ ᱦᱚᱞᱟ ᱢᱟ ᱫᱟᱜ ᱟᱠᱟᱜᱼᱟ, ᱟᱹᱭᱩᱵ ᱮ ᱫᱟᱜ ᱟᱠᱟᱜᱼᱟ᱾ ᱪᱮᱫ ᱠᱚ ᱞᱚᱦᱚᱫ ᱮᱱᱟ, ᱪᱮᱫ ᱠᱚ ᱵᱟᱝᱟ᱾ ᱟᱨ ᱫᱟᱜ ᱠᱚ ᱩᱱᱟᱹᱜ ᱡᱳᱨ ᱫᱚ ᱵᱟᱭ ᱫᱟᱜ ᱟᱠᱟᱜᱼᱟ, ᱵᱟᱠᱷᱟᱱ ᱫᱚ ᱡᱚᱨᱚ ᱠᱚᱜᱼᱟ ᱟᱞᱮ ᱚᱲᱟᱜ ᱫᱚ᱾ ᱟᱨ ᱱᱤᱛᱚᱜ ᱛᱮᱜᱮ ᱵᱮᱨᱮᱫ ᱦᱩᱭ ᱠᱟᱱᱟ᱾ ᱵᱮᱨᱮᱫ ᱫᱚ ᱮᱱᱟᱝ ᱨᱮᱜᱮ ᱦᱩᱭ ᱠᱚᱜᱼᱟ, ᱫᱟᱜ ᱠᱮᱜᱼᱟᱭ ᱥᱮ, ᱢᱟᱱᱮ 5ᱴᱟ ᱜᱟᱱ, 5:30ᱴᱟ ᱜᱟᱱ ᱫᱷᱟᱹᱵᱤᱡ ᱢᱟ ᱫᱟᱜᱮᱫ ᱜᱮ ᱛᱟᱦᱮᱱ᱾ ᱟᱨ ᱪᱮᱫ ᱤᱧ ᱞᱟᱹᱭᱟ, ᱪᱚᱞᱚ ᱪᱷᱩᱣᱟ, ᱵᱚᱞ ᱠᱚᱞᱟᱝ ᱠᱷᱮᱞᱟ ᱧᱚᱜᱟ᱾ ᱦᱮᱸ, ᱠᱷᱮᱞᱟᱭᱟᱞᱟᱝ ᱥᱮ ᱵᱟᱝᱟ? ᱦᱮᱸ? ᱵᱚᱨᱥᱟ ᱫᱚ ᱪᱮᱫ ᱪᱤᱠᱟᱹᱭᱮᱱᱟ ᱟᱫᱚ? ᱱᱤᱛᱚᱜ ᱫᱷᱟᱹᱵᱤᱡ ᱫᱟᱜ ᱠᱷᱟᱱ ᱫᱚ ᱩᱱᱟᱹᱜ ᱴᱟ ᱦᱩᱭ ᱠᱚᱜᱼᱟ᱾ ᱟᱨ ᱟᱯᱮ ᱥᱮᱱᱮ ᱫᱟᱜ ᱟᱠᱟᱜᱼᱟ ᱥᱮ ᱵᱟᱝ, ᱠᱚᱢᱮᱱᱴ ᱛᱟᱵᱚᱱ ᱯᱮ ᱦᱟᱞᱟ᱾ ᱟᱞᱮ ᱥᱮᱱ ᱢᱟ ᱟᱹᱰᱤ ᱡᱳᱨᱮ ᱫᱟᱜ ᱟᱠᱟᱜᱼᱟ᱾ ᱫᱟᱜ ᱢᱟᱱᱮ ᱫᱟᱜ ᱟᱠᱟᱜᱼᱟ, ᱱᱚᱣᱟ ᱫᱟᱜ ᱚᱛ ᱠᱚ ᱤᱭᱟᱹ, ᱥᱟᱹᱲᱤᱢ ᱫᱟᱜ ᱠᱚ ᱡᱚᱨᱚ ᱟᱠᱟᱱᱟ᱾ ᱫᱟᱜ ᱟᱠᱟᱜᱼᱟᱭ᱾ ᱦᱳᱭ, ᱴᱷᱤᱠ ᱜᱮᱭᱟ᱾ ᱱᱤᱛᱚᱜ ᱚᱱᱟ ᱦᱤᱞᱤ ᱛᱟᱯᱮ ᱪᱮᱫ ᱮ ᱩᱛᱩᱭᱮᱫᱼᱟ, ᱧᱮᱞ ᱫᱟᱲᱮᱭᱟᱯᱮ᱾ ᱢᱩᱱᱜᱟᱹ ᱞᱟᱸᱰᱷᱟ᱾ ᱱᱚᱣᱟ ᱫᱚ ᱟᱯᱮ ᱥᱮᱱ ᱫᱚ ᱪᱮᱫ ᱠᱚ ᱞᱟᱹᱭᱟ? ᱦᱮᱸ? ᱦᱮᱸ ᱪᱚᱝ᱾ ᱟᱯᱮ ᱦᱤᱞᱤ ᱫᱚ ᱱᱚᱜᱼᱚ ᱱᱚᱝᱠᱟ, ᱢᱟᱱᱮ, ᱠᱟᱹᱢᱤ ᱥᱚᱢᱚᱭ ᱨᱮ ᱵᱷᱤᱰᱤᱭᱳ ᱠᱟᱛᱷᱟᱢ ᱞᱟᱹᱭ ᱠᱷᱟᱱ ᱫᱚ ᱫᱚᱢᱮ ᱨᱟᱹᱜᱤᱜᱼᱟᱭ᱾ ᱨᱚᱲ ᱦᱚᱸ ᱵᱟᱭ ᱨᱚᱲᱟ᱾ ᱟᱨ ᱛᱟᱭᱚᱢ ᱛᱮ ᱩᱞᱴᱟᱹ ᱯᱟᱞᱴᱟᱭ ᱮᱜᱮᱨᱟ, ᱢᱚᱨᱚᱱᱚᱜ ᱠᱟᱱᱟᱢ, ᱪᱤᱠᱟᱹᱜ ᱠᱟᱱᱟᱢ᱾ ᱦᱮᱸ, ᱵᱟᱢ ᱞᱟᱹᱭ ᱠᱮᱜᱼᱟ? ᱟᱨ ᱪᱮᱫ ᱞᱮᱠᱟ? ᱵᱟᱨ ᱜᱷᱟᱜᱽᱨᱟ ᱫᱟᱜ ᱞᱩ ᱟᱹᱜᱩᱭ ᱛᱟᱞᱟᱝ ᱢᱮ᱾ ᱦᱮᱸ? ᱵᱟᱨ ᱜᱷᱟᱜᱽᱨᱟ ᱫᱟᱜ ᱞᱩ ᱟᱹᱜᱩᱭ ᱛᱟᱞᱟᱝ ᱢᱮ᱾ ᱵᱟᱨ ᱜᱷᱟᱜᱽᱨᱟ ᱫᱟᱜ ᱤᱧ ᱞᱩ ᱟᱹᱜᱩᱭᱟ? ᱦᱮᱸ᱾ ᱚᱠᱟ ᱠᱷᱚᱱ? ᱵᱟᱹᱭ ᱠᱷᱚᱱ ᱚᱠᱟ ᱠᱷᱚᱱ? ᱛᱟᱨ ᱮᱢ ᱟᱹᱜᱩ ᱦᱚᱪᱚᱧᱟ᱾ ᱵᱟᱢ ᱟᱹᱜᱩᱭᱟ, ᱪᱮᱫ ᱛᱮᱢ ᱟᱹᱨᱩᱵᱚᱜᱼᱟ? ᱟᱹᱜᱩᱭᱟᱹᱧ ᱛᱚ᱾ ᱵᱟᱨᱟᱝ ᱦᱚᱸ ᱵᱟᱢ ᱠᱤᱨᱤᱧ ᱞᱮᱫᱟ, ᱵᱟᱨᱟᱝ ᱦᱚᱸ ᱵᱟᱹᱱᱩᱜᱼᱟ, ᱪᱮᱫ ᱛᱮᱢ ᱞᱩᱭᱟ ᱫᱟᱜ ᱠᱚ? ᱦᱚᱲᱟᱜ ᱢᱮᱱᱟᱜ ᱫᱚ᱾ ᱦᱚᱲᱟᱜ ᱫᱚ ᱚᱠᱚᱭ ᱦᱚᱲᱟᱜ ᱫᱚ? ᱵᱟᱠᱚ ᱮᱢᱚᱜᱼᱟ᱾ ᱦᱮᱸ ᱪᱚᱝ, ᱚᱠᱚᱭ ᱠᱚᱢ ᱫᱚ? ᱪᱮᱫ ᱠᱩᱧ ᱵᱩᱴᱟᱹ ᱨᱮᱜᱮ ᱢᱮᱱᱟᱜ ᱫᱚ᱾ ᱛᱚ ᱱᱤᱛᱚᱜ ᱫᱟᱜ ᱟᱹᱜᱩᱭ ᱵᱷᱮᱡᱟᱧ ᱠᱟᱱᱟ᱾ ᱫᱟᱠᱟ ᱪᱚᱸᱫᱟ ᱟᱠᱟᱫ ᱢᱤᱫ ᱰᱤᱯᱪᱤ ᱯᱮ ᱧᱮᱞ ᱫᱟᱲᱮᱭᱟᱜ ᱠᱟᱱᱟ᱾ ᱛᱮᱦᱮᱧ ᱞᱟᱭᱤᱱ ᱵᱟᱭ ᱦᱤᱡᱩᱜᱼᱟ᱾ ᱦᱚᱞᱟ ᱫᱚ ᱟᱨ ᱡᱟᱹᱯᱩᱫᱮᱫ ᱛᱟᱦᱮᱱᱮ, ᱟᱨ ᱦᱚᱞᱟ ᱛᱤᱱ ᱠᱷᱚᱱᱮ ᱡᱟᱹᱯᱩᱫ ᱠᱮᱜᱼᱟ? ᱪᱮᱫ ᱠᱚᱪᱚᱝ ᱞᱮᱴᱮᱫ ᱞᱮᱴᱮᱫ᱾ ᱠᱷᱟᱨᱟᱯ ᱟᱠᱟᱱᱟ ᱥᱮ? ᱚ, ᱴᱷᱤᱠ ᱜᱮᱭᱟ ᱛᱚᱵᱮ᱾ ᱛᱚ ᱪᱚᱞᱚ, ᱫᱟᱜ ᱟᱹᱜᱩᱧ ᱪᱟᱞᱟᱜ ᱛᱟᱵᱚᱱᱟ ᱤᱧ ᱫᱚ ᱱᱤᱛᱚᱜ ᱫᱚ᱾ ᱦᱮᱸ? ᱟᱹᱜᱩ ᱪᱟᱞᱟᱣ ᱦᱩᱭᱩᱜᱼᱟ ᱵᱟᱪᱷᱣᱟ᱾ ᱫᱟᱜ ᱟᱹᱜᱩ ᱟᱞᱚᱢ ᱪᱟᱞᱟᱜᱼᱟ᱾ ᱪᱮᱫᱟᱜ? ᱪᱮᱫ ᱠᱚ ᱢᱮᱛᱟᱢᱟ? ᱚᱠᱚᱭ ᱢᱮᱱᱟ? ᱦᱚᱲ ᱫᱚ ᱪᱮᱫ ᱮ ᱢᱮᱱᱟ? ᱦᱚᱲ ᱫᱚ ᱪᱮᱫ ᱠᱚ ᱢᱮᱱᱟ? ᱵᱟᱪᱷᱣᱟ, ᱦᱚᱲ ᱫᱚ ᱪᱮᱫ ᱡᱚᱢᱮ ᱮᱢᱟᱢ ᱠᱟᱱᱟ? ᱠᱟᱹᱢᱤ ᱠᱤ ᱤᱧᱟᱹᱜ ᱯᱷᱟᱭᱫᱟ ᱦᱩᱭᱱᱟ ᱥᱮ ᱟᱠᱚᱣᱟᱜ ᱯᱷᱟᱭᱫᱟ ᱦᱩᱭᱱᱟ? ᱦᱚᱲ ᱫᱚᱠᱚ ᱨᱚᱲ ᱜᱮ᱾ ᱮᱞᱟ ᱠᱟᱛᱷᱟ, ᱦᱤᱞᱤ ᱛᱟᱯᱮ ᱠᱟᱹᱢᱤ ᱠᱟᱱᱟ, ᱫᱟᱜ ᱵᱟᱨ ᱜᱷᱟᱜᱽᱨᱟᱧ, ᱫᱮ ᱜᱷᱟᱜᱽᱨᱟ ᱫᱮ ᱟᱹᱜᱩᱧ ᱢᱮ᱾ ᱫᱮ ᱜᱷᱟᱜᱽᱨᱟ ᱟᱹᱜᱩᱧ ᱢᱮ ᱛᱤᱧᱟ᱾ ᱦᱮᱸ, ᱯᱮᱴ ᱵᱟᱭ ᱦᱚᱨᱚᱜ ᱠᱟᱱ᱾ ᱦᱮᱸ, ᱵᱷᱚᱲᱡᱟ ᱱᱚᱛᱮ ᱠᱷᱚᱡ ᱪᱟᱞᱟᱜ ᱢᱮᱥᱮ᱾ ᱵᱷᱚᱲᱡᱟ᱾ ᱮ ᱵᱷᱚᱲᱡᱟ᱾ ᱟᱨ ᱱᱤᱛᱚᱜ ᱫᱚ ᱫᱟᱜ ᱟᱹᱜᱩᱧ ᱪᱟᱞᱟᱣ ᱞᱮᱱ ᱜᱮ᱾ ᱫᱮ ᱜᱷᱟᱜᱽᱨᱟ ᱫᱮ ᱵᱟᱨᱭᱟ, ᱜᱷᱟᱜᱽᱨᱟ ᱢᱤᱫ ᱫᱮᱠᱷᱟ ᱨᱮᱵᱤᱱ ᱟᱹᱜᱩ ᱟᱹᱫᱤᱧᱟ᱾ ᱢᱟ ᱚᱸᱰᱮ ᱟᱹᱨᱩᱵ ᱵᱟᱠᱷᱨᱟᱧ ᱟᱹᱜᱩᱭᱟ᱾ ᱜᱷᱟᱜᱽᱨᱟ ᱠᱚ ᱮᱢᱟᱫᱤᱧᱟ ᱟᱨ ᱱᱤᱛᱚᱜ ᱫᱟᱜ ᱟᱹᱜᱩᱧ ᱪᱟᱞᱟᱜᱼᱟ᱾ ᱪᱮᱫ ᱵᱤᱱ ᱪᱤᱠᱟᱹᱭᱟ ᱟᱹᱵᱤᱱ ᱫᱚ? ᱦᱚᱸ, ᱠᱩᱭ ᱥᱩᱨ ᱜᱮᱭᱟ, ᱯᱚᱠ ᱛᱮᱞᱤᱧ ᱟᱹᱜᱩ ᱜᱚᱫ ᱠᱟᱜᱼᱟ᱾ ᱱᱚᱰᱮ ᱛᱟᱞᱮ ᱱᱚᱝᱠᱟ ᱛᱮ ᱦᱚᱞᱟ ᱢᱟᱭ ᱫᱟᱜ ᱟᱠᱟᱫ, ᱞᱮᱸᱡᱮᱫ ᱞᱮᱸᱡᱮᱫ ᱫᱷᱟᱨᱟ ᱵᱩᱡᱷᱟᱹᱜ ᱠᱟᱱᱟ᱾ ᱟᱨ ᱪᱮᱫ ᱤᱧ ᱞᱟᱹᱭᱟ, ᱱᱚᱣᱟ ᱵᱟᱵᱮᱨ ᱠᱚ ᱚᱠᱚᱭ ᱠᱚᱧ ᱢᱮᱱᱟ, ᱡᱟᱦᱟᱸᱭᱟᱜ ᱵᱟᱵᱮᱨ ᱛᱮᱜᱮᱧ ᱤᱫᱤᱭᱟ᱾ ᱩᱱᱤ ᱵᱟᱹᱦᱩ ᱦᱚᱲᱟᱜ ᱢᱤᱫᱴᱤᱡ ᱵᱟᱵᱮᱨᱤᱧ ᱠᱚᱭᱮᱭᱟ, ᱵᱟᱵᱮᱨ ᱤᱢᱟᱹᱧ ᱛᱟᱢ ᱥᱮ ᱦᱳᱭ, ᱥᱮ ᱵᱟᱢ ᱮᱢᱚᱜᱼᱟ? ᱦᱳᱭ᱾ ᱟᱪᱪᱷᱟ, ᱴᱷᱤᱠ ᱜᱮᱭᱟ᱾ ᱦᱚᱸ, ᱦᱚᱸ᱾ ᱦᱚᱸ᱾ ᱤᱧ ᱥᱟᱵ ᱦᱚᱪᱚᱭ ᱠᱟᱱᱟ᱾ ᱥᱟᱵ ᱜᱟᱱᱚᱜᱼᱟ ᱛᱚ? ᱟᱨ ᱫᱮᱠᱷᱟᱣᱤᱧ᱾ ᱪᱮᱫ ᱪᱤᱠᱟᱹᱭᱮᱱᱟ? ᱫᱟᱜ ᱡᱚᱴᱟ ᱠᱟᱱᱟ, ᱚᱸᱰᱮ ᱥᱟᱵ ᱢᱮ ᱱᱚᱝᱠᱟ᱾ ᱛᱚ ᱪᱚᱞᱚ, ᱱᱤᱛᱚᱜ ᱫᱚ ᱫᱟᱜ ᱞᱩ ᱦᱩᱭ ᱞᱮᱱ ᱜᱮ᱾ ᱵᱟᱲᱟ ᱧᱚᱜ ᱵᱤᱱ ᱟᱹᱵᱤᱱ ᱦᱚᱸ᱾ ᱦᱮᱸ? ᱯᱟᱥᱮᱨᱟᱜ ᱵᱚᱦᱚᱜ ᱭᱟ ᱵᱟᱹᱧ ᱧᱮᱞ ᱧᱟᱢ ᱞᱮᱫ ᱛᱟᱢ ᱫᱚ᱾ ᱵᱚᱦᱚᱜ ᱥᱮᱱ ᱫᱚ ᱧᱮᱞ ᱢᱮ᱾ ᱵᱚᱦᱚᱜ ᱵᱟ, ᱵᱚᱦᱚᱜ᱾ ᱦᱚᱸ, ᱱᱤᱛᱚᱜ ᱮᱢ ᱧᱮᱞ ᱧᱟᱢ ᱧᱟᱢ᱾ ᱵᱚᱦᱚᱜ ᱥᱮᱱ ᱫᱚ ᱵᱟᱢ ᱥᱚᱡᱷᱮ? ᱥᱚᱡᱷᱮ ᱠᱟᱜ ᱟᱹᱧ, ᱵᱚᱦᱚᱜ ᱧᱮᱞ ᱧᱟᱢ᱾ ᱧᱮᱞ ᱠᱮᱜᱼᱟᱹᱧ᱾ ᱵᱮᱥ ᱤᱧ ᱵᱩᱡᱷᱟᱹᱣ ᱠᱮᱜᱼᱟ᱾ ᱵᱟᱹᱥᱤᱭᱟᱹᱢ ᱫᱷᱟᱹᱨᱤᱡ ᱧᱮᱞ ᱠᱮᱜᱼᱟ᱾ ᱫᱤᱱ ᱥᱟᱨᱟᱭ ᱠᱚᱨᱟᱣᱮᱫ ᱛᱟᱦᱮᱸᱫ ᱥᱮ? ᱦᱚᱸ, ᱫᱤᱱ ᱥᱟᱨᱟᱭ ᱠᱚᱨᱟᱣᱮᱫ ᱛᱟᱦᱮᱸᱫ᱾ ᱫᱤᱱ ᱥᱟᱨᱟ ᱜᱮ ᱡᱟᱦᱟᱸ ᱨᱮᱜᱮ᱾ ᱱᱚᱜᱼᱚᱭ ᱱᱤᱛᱚᱜ ᱫᱟᱜ ᱤᱧ ᱤᱫᱤᱭᱮᱜᱼᱟ᱾ ᱟᱨ ᱠᱟᱠᱟ ᱯᱮ ᱧᱮᱞ ᱫᱟᱲᱮᱭᱟᱜᱼᱟ, ᱤᱧᱟᱹᱜ ᱪᱚᱥᱢᱟ ᱠᱩᱢᱵᱽᱲᱩ ᱟᱠᱟᱜᱼᱟ᱾ ᱦᱟᱭ ᱫᱮᱠ, ᱯᱩᱨᱟᱹ ᱪᱮᱫ ᱞᱮᱠᱟ ᱧᱮᱞᱚᱜ ᱠᱟᱱᱟ, ᱧᱮᱞ ᱛᱟᱵᱚᱱ ᱢᱮᱥᱮ᱾ ᱦᱤᱨᱳ ᱜᱮᱛᱚ? ᱪᱮᱫ ᱞᱮᱠᱟ ᱠᱷᱚᱵᱚᱨ ᱠᱚ? ᱳᱠᱮ᱾ ᱵᱩᱞ ᱠᱟᱱᱟᱢ ᱥᱮ ᱵᱟᱝᱟ? ᱢᱚᱴᱷᱮ ᱵᱟᱝ, ᱵᱟᱹᱧ ᱵᱩᱞ ᱠᱟᱱᱟ᱾ ᱛᱤᱨᱮᱢ ᱵᱩᱞᱩᱜᱼᱟ ᱟᱫᱚ? ᱵᱩᱞ ᱞᱟᱹᱜᱤᱫ ᱵᱟᱭ ᱮᱢᱟᱹᱧ ᱠᱟᱱᱟ, ᱵᱩᱡᱷᱟᱹᱣ᱾ ᱪᱮᱫ ᱵᱟᱭ ᱮᱢᱟᱢ ᱠᱟᱱᱟ? ᱦᱟᱺᱰᱤ? ᱡᱟᱦᱟᱱᱟᱜ ᱧᱩ ᱠᱚ, ᱦᱟᱺᱰᱤ ᱠᱚ᱾ ᱯᱷᱩᱨᱛᱤ ᱜᱮ ᱢᱮᱱᱟᱜ ᱢᱮᱭᱟ ᱛᱚ? ᱯᱩᱨᱟᱹ ᱳᱠᱮ᱾ ᱳᱠᱮ, ᱫᱚ ᱫᱟᱜ ᱠᱚᱧ ᱤᱫᱤᱧ ᱦᱮᱡ ᱟᱠᱟᱱ ᱛᱟᱦᱮᱸᱫ, ᱫᱟᱜ ᱢᱟᱲᱟᱝ ᱤᱫᱤ ᱞᱟᱹᱜᱤᱫ ᱚᱲᱟᱜ ᱥᱮᱱ᱾ ᱟᱹᱨᱩᱵ ᱫᱟᱜ ᱦᱚᱸ ᱵᱟᱹᱪᱩᱜᱼᱟ᱾ ᱩᱱᱤ ᱫᱚ ᱤᱧ ᱠᱟᱠᱟ ᱠᱟᱱᱟᱭ᱾ ᱧᱮᱞ ᱫᱟᱲᱮᱭᱟᱜ ᱯᱮ ᱪᱮᱫ ᱞᱮᱠᱟ ᱦᱤᱨᱳ ᱜᱮ ᱪᱚᱥᱢᱟ ᱟᱠᱟᱱᱟᱭ᱾ ᱟᱫᱚ ᱜᱷᱟᱜᱽᱨᱟ ᱨᱮᱜᱮᱧ ᱫᱚᱦᱚ ᱦᱟᱛᱟᱲ ᱠᱟᱜᱼᱟ᱾ ᱱᱚᱜᱼᱚᱭ ᱜᱷᱟᱜᱽᱨᱟ ᱫᱟᱜ ᱤᱧ ᱟᱹᱜᱩ ᱠᱮᱜᱼᱟ᱾ ᱱᱤᱛᱚᱜ ᱫᱚ ᱟᱨ ᱪᱮᱫ ᱠᱟᱹᱢᱤ ᱠᱚ ᱦᱮᱱᱟᱜᱼᱟ? ᱟᱨ ᱠᱤ ᱠᱟᱢᱚ? ᱡᱚᱛᱚᱢ ᱠᱟᱹᱢᱤ ᱪᱟᱵᱟ ᱟᱠᱟᱜᱼᱟ᱾ ᱛᱚ ᱩᱛᱩᱢ ᱤᱥᱤᱱᱟ? ᱪᱮᱫ ᱮᱢ ᱢᱮᱥᱟᱣᱟᱜᱼᱟ ᱢᱟᱥᱮ? ᱫᱟᱹᱞ᱾ ᱟᱨ ᱵᱤᱞᱟᱹᱛᱤ᱾ ᱫᱟᱹᱞ ᱵᱤᱞᱟᱹᱛᱤ᱾ ᱫᱟᱜ ᱢᱟ ᱫᱟᱠᱟ ᱨᱮᱢᱟ ᱫᱟᱜ ᱵᱟᱹᱧ ᱫᱩᱞᱟᱜ᱾ ᱫᱩᱞᱟᱜ ᱱᱟᱢ᱾ ᱫᱩᱞᱟᱜ ᱠᱷᱟᱱ ᱫᱩᱞᱟᱜ, ᱟᱫᱚᱢ ᱪᱤᱠᱟᱹᱭᱟ? ᱛᱮᱦᱮᱧ ᱯᱟᱛᱲᱟ ᱫᱟᱠᱟ ᱧᱚᱜ ᱠᱮᱫ ᱠᱤᱱ ᱡᱟᱹᱯᱩᱫ ᱟᱠᱟᱫ ᱱᱚᱝᱠᱟ᱾ ᱪᱮᱫ? ᱰᱟᱸᱰᱟ? ᱡᱚᱢ ᱜᱮᱭᱟ ᱠᱚ ᱟᱫᱚ ᱛᱟᱦᱮᱱᱟ, ᱛᱤᱱᱟᱹᱜ ᱦᱩᱭᱩᱜ ᱠᱟᱱᱟ ᱤᱱᱟᱹᱜ ᱦᱩᱭᱩᱜ ᱢᱮ᱾ ᱦᱚᱞᱟ ᱤᱭᱟᱹ ᱞᱤᱧ ᱟᱹᱜᱩ ᱞᱮᱫᱼᱟ, ᱚᱱᱟ ᱟᱲᱟᱜ, ᱩᱱᱤ ᱤᱨᱤᱞ ᱠᱚᱲᱟ ᱛᱮ ᱤᱫᱤ ᱠᱮᱜᱼᱟ ᱜᱟᱹᱰᱤ ᱛᱮ᱾ ᱟᱡᱟᱜ ᱰᱤᱜᱤ ᱨᱮᱜᱮ ᱞᱤᱧ ᱫᱚᱦᱚ ᱞᱮᱫᱼᱟ, ᱟᱨ ᱟᱡᱟᱜ ᱜᱟᱹᱰᱤ ᱛᱮᱜᱮ ᱞᱤᱧ ᱟᱹᱜᱩ ᱞᱮᱫᱼᱟ᱾ ᱛᱟᱨᱯᱚᱨᱮ ᱟᱡᱟᱜ ᱚᱱᱟ ᱰᱤᱜᱤ ᱨᱮᱜᱮ ᱥᱟᱢᱵᱟᱣ ᱞᱮᱫᱼᱟᱭ, ᱚᱱᱟ ᱟᱲᱟᱜ ᱢᱟᱭ ᱤᱫᱤ ᱜᱚᱫ ᱠᱟᱫ᱾ ᱛᱮᱦᱮᱧ ᱚᱲᱟᱜ ᱨᱩᱣᱟᱹᱲ ᱮᱱᱟ, ᱟᱨ ᱱᱤᱛᱚᱜ ᱯᱷᱳᱱᱟᱹᱧ ᱠᱟᱱᱟ, ᱟᱲᱟᱜ ᱢᱟᱧ ᱟᱹᱜᱩ ᱛᱚᱨᱟ ᱠᱮᱫᱼᱟ᱾ ᱪᱤᱠᱟᱹᱭᱟ, ᱡᱚᱢ ᱢᱮ᱾ ᱥᱮᱴᱮᱨ ᱟᱠᱟᱱᱟ ᱛᱚ᱾ ᱥᱮᱴᱮᱨ ᱟᱠᱟᱱᱟᱭ᱾ ᱛᱚ ᱴᱷᱤᱠ ᱜᱮᱭᱟ᱾ ᱚᱱᱟ ᱤᱭᱟᱹ ᱫᱟᱹᱞ ᱛᱚ, ᱪᱮᱫ ᱠᱚ ᱞᱟᱹᱭᱟ? ᱡᱟᱦᱟᱱ ᱫᱟᱹᱞ ᱜᱮ ᱢᱮᱥᱟᱭ ᱢᱮᱥᱮ ᱟᱢ᱾ ᱚᱱᱟ ᱫᱟᱹᱞ ᱜᱮ ᱢᱮᱱᱟᱜᱼᱟ᱾ ᱛᱚ ᱤᱧ ᱟᱭᱳ ᱟᱨ ᱟᱞᱮ ᱦᱚᱯᱚᱱ ᱜᱤᱫᱽᱨᱟᱹ ᱛᱟᱹᱠᱤᱱ ᱠᱤᱱ ᱫᱟᱹᱛᱟᱹᱱᱤᱜ ᱠᱟᱱᱟ᱾ ᱛᱮᱦᱮᱧ ᱫᱚ ᱥᱠᱩᱞ ᱮᱢ ᱩᱴᱷᱟᱹᱜᱼᱟ ᱥᱮ ᱪᱮ ᱵᱟᱝ? ᱪᱟᱞᱟᱜ ᱟᱢ ᱛᱚ? ᱢᱤᱫᱴᱮᱡ ᱠᱟᱛᱷᱟᱧ ᱠᱩᱞᱤᱭᱮᱫ ᱢᱮᱭᱟ, ᱦᱮᱸ? ᱫᱟᱹᱛᱟᱹᱱᱤ ᱚᱪᱚᱜ ᱞᱮᱢ᱾ ᱚᱪᱚᱜ ᱞᱮᱢ᱾ ᱱᱚᱣᱟ ᱚᱪᱚᱜ ᱞᱮᱢ᱾ ᱜᱩᱰ ᱢᱟᱱᱮ? ᱜᱩᱰ ᱢᱟᱱᱮ? ᱞᱟᱹᱭ ᱞᱮᱢ, ᱜᱩᱰ ᱢᱟᱱᱮ? ᱡᱳᱨ ᱧᱚᱜ ᱞᱟᱹᱭ ᱢᱮ᱾ ᱜᱩᱰ ᱢᱟᱱᱮ ᱵᱮᱥ᱾ ᱟᱨ ᱜᱨᱮᱴ ᱢᱟᱱᱮ? ᱟᱹᱰᱤ ᱵᱮᱥ᱾ ᱟᱨ ᱢᱚᱫᱚᱨ ᱢᱟᱱᱮ? ᱢᱚᱫᱚᱨ, ᱢᱚᱫᱚᱨ᱾ ᱫᱟᱹᱛᱟᱹᱱᱤ ᱚᱪᱚᱜ ᱢᱮᱥᱮ᱾ ᱢᱚᱫᱚᱨ ᱢᱟᱱᱮ? ᱵᱮᱥ ᱴᱷᱤᱠ ᱨᱚᱲ ᱢᱮᱥᱮ᱾ ᱤᱧ ᱫᱟᱹᱛᱟᱹᱱᱤ ᱢᱮᱱᱟᱜᱼᱟ ᱥᱮ ᱵᱟᱝ? ᱚᱱᱟᱞᱤᱧ ᱡᱚᱵᱮ ᱠᱟᱜ ᱠᱟᱹᱡ ᱠᱟᱹᱡ᱾ ᱠᱤᱨᱤᱧ ᱟᱹᱜᱩ ᱦᱩᱭᱩᱜᱼᱟ ᱜᱟᱯᱟ ᱦᱟᱴ ᱠᱷᱚᱱ᱾ ᱛᱤᱨᱮᱢ ᱤᱥᱤᱱᱟ? ᱟᱢ? ᱤᱧ ᱪᱚᱸᱫᱟ ᱟᱠᱟᱫ ᱜᱮ ᱛᱤᱨᱤᱧ ᱤᱥᱤᱱᱟ ᱟᱫᱚ᱾ ᱪᱷᱩᱣᱟ ᱫᱚ ᱛᱤᱠᱤ ᱥᱟᱱᱟ ᱜᱮᱢ ᱠᱟᱣᱫᱮᱭᱟ᱾ ᱮᱢᱟᱭ ᱜᱮ, ᱞᱚᱜᱚᱱᱚᱜ ᱠᱟᱱᱟᱭ, ᱵᱟᱢ ᱮᱢᱟᱭᱟ ᱚᱱᱠᱟ᱾ ᱞᱚᱜᱚᱱᱚᱜ ᱠᱟᱱᱟᱭ᱾ ᱟᱪᱪᱷᱟ᱾ ᱤᱥᱤᱱᱚᱜᱼᱟ᱾ ᱵᱟᱝ᱾ ᱵᱟᱢ ᱧᱮᱞᱤᱧ ᱠᱟᱱᱟ, ᱪᱮᱫ ᱤᱧ ᱪᱤᱠᱟᱹᱭᱮᱫᱼᱟ? ᱵᱟᱝ᱾ ᱤᱧ ᱦᱚᱸ ᱫᱟᱠᱟᱧ ᱡᱚᱢ ᱠᱮᱜᱼᱟ, ᱦᱚᱛᱮᱱ ᱫᱟᱠᱟ ᱢᱟ ᱵᱟᱭ, ᱩᱛᱩ ᱢᱟ ᱵᱟᱭ ᱤᱥᱤᱱ ᱟᱠᱟᱫᱼᱟ᱾ ᱪᱚᱸᱫᱟ ᱟᱠᱟᱫ ᱨᱮ 10 ᱢᱤᱱᱤᱴ ᱠᱷᱟᱱ ᱜᱮ ᱤᱥᱤᱱᱚᱜᱼᱟ ᱵᱟᱝ ᱫᱚ᱾ ᱱᱮ, ᱛᱤᱱ ᱟᱛᱟᱝ ᱫᱟᱜ ᱛᱮᱛᱟᱝ ᱮᱫ ᱢᱮᱭᱟ᱾ ᱤᱭᱟᱹ ᱠᱟᱜ ᱢᱮ, ᱪᱚᱯᱚᱡ ᱪᱟᱵᱟᱜᱼᱟ ᱵᱟᱝᱠᱷᱟᱱ ᱫᱚ᱾ ᱫᱟᱠᱟ ᱞᱩᱣᱟᱹᱧ ᱢᱮ᱾ ᱛᱚ, ᱫᱟᱠᱟ ᱡᱚᱢ ᱦᱩᱭᱩᱜ ᱞᱟᱹᱜᱤᱫ᱾ ᱫᱟᱠᱟ ᱫᱮ, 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 ᱫᱟᱠᱟ ᱫᱮ᱾ ᱞᱚᱞᱚ ᱵᱟᱥᱠᱮ ᱥᱮ ᱞᱚᱞᱚ ᱥᱩᱢᱩᱝ? ᱞᱚᱞᱚ ᱥᱩᱢᱩᱝ ᱜᱮ ᱤᱧ ᱫᱚ᱾ ᱟᱯᱮ ᱫᱚ ᱪᱮᱫ ᱫᱟᱠᱟ ᱯᱮ ᱡᱚᱢᱟ? ᱠᱚᱢᱮᱱᱴ ᱛᱟᱵᱚᱱ ᱯᱮ᱾ ᱫᱟᱜ ᱫᱟᱜ ᱫᱚ ᱱᱟᱜ ᱟᱞᱚᱢ ᱤᱢᱟᱹᱧᱟ, ᱥᱩᱜ ᱦᱚᱸ ᱵᱟᱹᱧ ᱥᱩᱜ ᱫᱟᱲᱮᱭᱟᱜᱼᱟ᱾ ᱫᱟᱜ ᱫᱟᱜ ᱫᱚ ᱚᱠᱟᱨᱮ? ᱤᱱᱠᱟᱹ ᱫᱟᱜ ᱦᱚᱸ ᱵᱟᱝᱟ᱾ ᱯᱟᱛᱲᱟ ᱨᱮ ᱠᱚᱱᱚ ᱠᱚᱢ ᱧᱟᱢ ᱠᱟᱱᱟ, ᱚᱱᱠᱟ ᱫᱚ ᱧᱩᱨ ᱨᱮ᱾ ᱚᱱᱠᱟ ᱦᱚᱸ ᱤᱱᱠᱟᱹ ᱵᱟᱥ, ᱱᱟᱥᱮ ᱱᱟᱥᱮ ᱫᱟᱜ ᱞᱟᱜᱟᱜ ᱢᱮ, ᱵᱟᱥᱠᱮ ᱫᱟᱜ᱾ ᱫᱟᱜ ᱵᱟᱝᱟ ᱢᱮᱱᱮᱫᱼᱟ ᱠᱚ᱾ ᱟᱸᱡᱚᱢ ᱵᱤᱱ, ᱠᱷᱟᱹᱞᱤ ᱨᱚᱦᱚᱲ ᱥᱩᱢᱩᱝ ᱥᱮᱱᱟ᱾ ᱨᱚᱦᱚᱲ ᱫᱚ ᱵᱟᱝᱟ, ᱫᱟᱜ ᱤᱧ ᱢᱮᱥᱟ ᱟᱠᱟᱫ ᱜᱮᱭᱟ᱾ ᱥᱩᱜ ᱫᱟᱲᱮᱭᱟᱜ ᱟᱢ ᱛᱚ, ᱞᱚᱞᱚ ᱞᱚᱞᱚᱱᱟᱜ ᱫᱟᱠᱟ, ᱞᱚᱞᱚ ᱩᱛᱩ, ᱞᱚᱞᱚ᱾ ᱡᱚᱢ ᱚᱠᱟ ᱥᱮᱫ ᱨᱮᱢ ᱡᱚᱢᱮᱜᱼᱟ? ᱱᱟ, ᱦᱟᱯᱮ ᱟᱹᱜᱩᱣᱟᱹᱧ ᱢᱮ᱾ ᱵᱩᱞᱩᱝ ᱥᱟᱵ ᱛᱚᱨᱟᱭ ᱢᱮ᱾ ᱛᱚ, ᱱᱚᱜᱼᱚᱭ ᱫᱟᱠᱟ ᱡᱚᱢ ᱦᱩᱭᱩᱜᱼᱟ ᱱᱤᱛᱚᱜ ᱫᱚ᱾ ᱟᱢᱮᱢ ᱫᱟᱹᱛᱟᱹᱱᱤᱜᱼᱟ? ᱛᱚ, ᱚᱱᱟ ᱵᱷᱤᱰᱤᱭᱳ ᱵᱮᱱᱟᱣ ᱛᱟᱞᱟᱝ ᱢᱮ ᱱᱤᱛᱚᱜ ᱟᱢ᱾ ᱦᱮᱸ? ᱵᱷᱤᱰᱤᱭᱳ ᱵᱮᱱᱟᱣ ᱛᱟᱞᱟᱝ ᱢᱮ᱾ ᱪᱮᱫ? ᱚᱱᱟ ᱫᱟᱹᱛᱟᱹᱱᱤ ᱞᱟᱜᱟᱜ ᱦᱳᱭ, ᱚᱱᱟ ᱠᱚᱜᱮ ᱪᱮᱫ ᱞᱮᱠᱟᱢ ᱫᱟᱹᱛᱟᱹᱱᱤ, ᱚᱱᱟ ᱵᱷᱤᱰᱤᱭᱳ ᱵᱮᱱᱟᱣ ᱢᱮ᱾ ᱟᱪᱪᱷᱟ, ᱟᱪᱪᱷᱟ᱾ ᱟᱨ ᱥᱟᱱᱟᱢ ᱠᱚᱜᱮ ᱪᱮᱫ ᱦᱚᱸ ᱵᱟᱹᱧ ᱧᱮᱞ ᱫᱟᱲᱮᱭᱟᱹᱧ ᱠᱟᱱᱟ, ᱫᱟᱹᱛᱟᱹᱱᱤᱜ ᱠᱟᱹᱱᱟᱹᱧ᱾ ᱟᱨ ᱫᱟᱫᱟ ᱛᱟᱠᱚ ᱫᱚ ᱫᱟᱠᱟᱧ ᱞᱩ ᱦᱚᱴᱚ ᱟᱠᱟᱫᱮ, ᱟᱨ ᱤᱧ ᱫᱚᱧ ᱫᱟᱹᱛᱟᱹᱱᱤᱜ ᱠᱟᱱᱟ᱾ ᱱᱚᱝᱠᱟ ᱫᱟᱬᱟ ᱵᱟᱲᱟ ᱠᱟᱛᱮ᱾ ᱛᱚ ᱥᱟᱱᱟᱢ ᱠᱚᱜᱮ ᱱᱚᱜᱼᱚᱭ ᱱᱤᱛᱚᱜ ᱞᱤᱧ ᱫᱟᱹᱛᱟᱹᱱᱤᱜ ᱠᱟᱱᱟ᱾ ᱱᱤᱛᱚᱜ ᱛᱤᱱᱟᱹᱜ ᱵᱟᱡᱟᱣ ᱠᱟᱱᱟ? ᱱᱤᱛᱚᱜ ᱤᱧ ᱧᱮᱞ ᱧᱚᱜ ᱠᱟᱱᱟ᱾ 9ᱴᱟ ᱦᱩᱭᱩᱜ ᱠᱟᱱᱟ, ᱱᱤᱛ ᱞᱤᱧ ᱫᱟᱹᱛᱟᱹᱱᱤᱜ ᱠᱟᱱᱟ᱾ ᱟᱨ ᱟᱯᱮ ᱪᱮᱫ ᱯᱮ ᱪᱤᱠᱟᱹᱭᱮᱫᱼᱟ ᱱᱤᱛᱚᱜ? ᱤᱧ ᱫᱟᱹᱛᱟᱹᱱᱤᱜ ᱠᱟᱱᱟ᱾ ᱟᱯᱮ ᱫᱚ ᱪᱮᱫ ᱛᱮᱯᱮ ᱫᱟᱹᱛᱟᱹᱱᱤᱜ ᱠᱟᱱᱟ? ᱫᱟᱹᱛᱟᱹᱱᱤ ᱛᱮ ᱥᱮ ᱵᱨᱚᱥ? ᱟᱨ ᱚᱱᱠᱟ ᱨᱚᱦᱚᱲ ᱨᱚᱦᱚᱲ ᱫᱟᱹᱛᱟᱹᱱᱤ ᱛᱮᱞᱮ ᱫᱟᱹᱛᱟᱹᱱᱤᱜ ᱠᱟᱱᱟ᱾ ᱟᱨ ᱪᱮᱫ ᱠᱚᱯᱮ ᱪᱤᱠᱟᱹᱭᱮᱫ ᱛᱟᱵᱚᱣᱟ? ᱟᱨ ᱱᱚᱝᱠᱟ ᱟᱞᱮ ᱥᱮᱫ ᱢᱟ ᱱᱚᱜᱼᱚ ᱱᱚᱝᱠᱟ ᱡᱟᱹᱯᱩᱫ ᱵᱟᱲᱟ ᱠᱮᱜᱼᱟ, ᱱᱚᱜᱼᱚᱭ ᱯᱮ ᱧᱮᱞ ᱫᱟᱲᱮᱭᱟᱜ, ᱪᱮᱫ ᱞᱮᱠᱟ ᱯᱟᱜᱚ ᱠᱚ ᱧᱮᱞᱚᱜ ᱠᱟᱱᱟ ᱱᱚᱜᱼᱚ ᱱᱚᱝᱠᱟ᱾ ᱱᱚᱜᱼᱚ ᱱᱚᱝᱠᱟᱭ ᱯᱟᱜᱚ ᱠᱟᱜᱼᱟ, ᱦᱚᱞᱟ ᱧᱤᱫᱟᱹ ᱠᱚᱰᱨᱟᱭ ᱫᱟᱜ ᱠᱮᱜᱼᱟ᱾ ᱠᱚᱢᱮᱱᱴ ᱛᱟᱵᱚ ᱯᱮ, ᱟᱯᱮ ᱥᱮᱫ ᱦᱚᱞᱟᱭ ᱫᱟᱜ ᱠᱮᱜᱼᱟ ᱥᱮ ᱵᱟᱝᱟ? ᱱᱚᱛᱮ ᱨᱮ ᱡᱳᱨ ᱜᱮ ᱫᱟᱜ ᱠᱟᱜᱼᱟ᱾ ᱨᱮᱭᱟᱲ ᱜᱮ ᱵᱩᱡᱷᱟᱹᱣ ᱜᱚᱫ ᱮᱱᱟ᱾ ᱪᱮᱫ ᱠᱚᱯᱮ ᱩᱛᱩ ᱠᱟᱜᱼᱟ? ᱤᱧ ᱪᱟᱧ ᱩᱛᱩ ᱠᱟᱜᱼᱟ ᱢᱩᱱᱜᱟᱹ ᱞᱟᱸᱰᱟ, ᱫᱟᱹᱞ, ᱟᱹᱲᱩ, ᱵᱤᱞᱟᱹᱛᱤ᱾ ᱟᱨᱦᱚᱸ ᱪᱮᱫ ᱠᱚᱯᱮ ᱩᱛᱩᱭᱮᱫ ᱛᱟᱵᱚ? ᱟᱨ ᱪᱮᱫ ᱤᱧ ᱞᱟᱹᱭᱟ, ᱪᱮᱫ ᱞᱮᱠᱟ ᱢᱮᱱᱟᱜ ᱯᱮ, ᱪᱮᱫ ᱞᱮᱠᱟ ᱢᱮᱱᱟᱜ ᱠᱚ ᱛᱟᱵᱚ? ᱪᱮᱫ ᱞᱮᱠᱟ ᱢᱮᱱᱟᱜ ᱯᱮ ᱛᱟᱵᱚ? ᱛᱚ ᱟᱞᱮ ᱱᱟᱯᱟᱭ ᱨᱮᱜᱮ ᱢᱮᱱᱟᱜ ᱞᱮᱭᱟ, ᱟᱯᱮ ᱦᱚᱸ ᱱᱟᱯᱟᱭ ᱨᱮᱜᱮ, ᱟᱥᱚᱜ ᱤᱧ ᱟᱯᱮ ᱦᱚᱸ ᱱᱟᱯᱟᱭ ᱨᱮᱜᱮ ᱢᱮᱱᱟᱜ ᱯᱮᱭᱟ ᱯᱟᱞᱮ᱾ ᱫᱟᱠᱟ ᱡᱚᱢ ᱦᱩᱭᱩᱜ ᱠᱟᱱᱟ ᱥᱮ ᱪᱮᱫ ᱮᱢ ᱡᱚᱢᱮᱫᱼᱟ? ᱫᱟᱠᱟ ᱡᱚᱢ ᱦᱩᱭᱩᱜ ᱠᱟᱱᱟ᱾ ᱞᱮᱸᱜᱟ ᱛᱤ ᱛᱮᱢ ᱡᱚᱢᱮᱫ ᱫᱚ? ᱦᱮᱸ? ᱦᱳᱭ, ᱞᱮᱸᱜᱟ ᱛᱤ ᱛᱮᱧ ᱡᱚᱢᱮᱫᱼᱟ᱾ ᱞᱮᱸᱜᱟ ᱛᱤ ᱞᱮᱠᱟ ᱧᱮᱞᱚᱜ ᱠᱟᱱᱟ᱾ ᱟᱨ ᱴᱷᱤᱠ ᱜᱮᱭᱟ᱾ ᱩᱛᱩ ᱥᱤᱵᱤᱞ ᱠᱟᱱᱟ ᱥᱮ ᱵᱟᱝ? ᱡᱚᱢ ᱵᱤᱰᱟᱹᱣ ᱢᱮ᱾ ᱟᱹᱣᱨᱤᱧ ᱡᱚᱢᱟ᱾ ᱤᱧ ᱡᱚᱢ ᱪᱟᱵᱟ ᱠᱮᱜᱼᱟ᱾ ᱰᱷᱮᱨ ᱮᱢ ᱮᱢᱟᱫᱤᱧᱟ, ᱩᱱᱟᱹᱜ ᱵᱟᱭ ᱥᱤᱵᱤᱞᱤᱧ ᱠᱟᱱᱟ ᱰᱷᱮᱨ ᱫᱚ᱾ ᱵᱟᱝ, ᱥᱤᱵᱤᱞ ᱜᱮᱭᱟ᱾ ᱥᱤᱵᱤᱞ ᱠᱟᱱᱟ᱾ ᱤᱧ ᱠᱷᱟᱹᱞᱤ ᱞᱮ ᱡᱚᱢᱟ᱾ ᱪᱟᱞᱟᱜ ᱡᱚᱢ ᱥᱟᱱᱟᱧ ᱠᱟᱱᱟ᱾ ᱛᱚ ᱫᱟᱠᱟ ᱡᱚᱢ ᱩᱴᱷᱟᱹᱣ ᱦᱩᱭᱱᱟᱹᱧ ᱤᱧ ᱫᱚ, ᱱᱚᱜᱼᱚᱭ ᱯᱮ ᱧᱮᱞ ᱫᱟᱲᱮᱭᱟᱜᱼᱟ, ᱚᱱᱟᱨᱮ ᱦᱤᱞᱤ ᱛᱟᱯᱮ ᱡᱚᱢᱮᱜᱼᱟᱭ᱾ ᱫᱚᱢᱮ ᱥᱤᱵᱤᱞ ᱠᱟᱱᱟ ᱥᱮ ᱩᱛᱩ? ᱫᱚᱢᱮᱢ ᱛᱟᱹᱜᱩᱢ ᱠᱮᱫ᱾ ᱡᱚᱢᱮᱫ ᱫᱚᱢ, ᱫᱚᱢᱮᱢ ᱡᱚᱢᱮᱫ ᱫᱚ᱾ ᱟᱫᱚ ᱵᱟᱢ ᱡᱚᱢᱟ? ᱟᱪᱪᱷᱟ, ᱴᱷᱤᱠ ᱜᱮᱭᱟ᱾ ᱪᱚ, ᱟᱹᱨᱩᱵ ᱠᱟᱛᱮ ᱞᱟᱝ ᱠᱟᱹᱢᱤᱭᱟ, ᱦᱮᱸ? ᱦᱟᱱᱮ ᱱᱩᱭ ᱥᱟᱡᱟᱣ ᱜᱚᱫ ᱠᱟᱭ ᱯᱮ ᱱᱟᱦᱟᱜ, ᱥᱠᱩᱞᱤᱧ ᱤᱫᱤ ᱦᱚᱴᱚ ᱠᱟᱭᱟ᱾ ᱵᱩᱡᱷᱟᱹᱣ ᱠᱮᱜᱼᱟ? ᱨᱚᱲ ᱢᱮ᱾ ᱨᱚᱲ ᱢᱮ, ᱜᱤᱫᱽᱨᱟᱹ ᱠᱚ᱾ ᱪᱟᱞᱟᱜ ᱟᱢ ᱥᱮ ᱵᱟᱝ ᱥᱠᱩᱞ? ᱵᱟᱥ᱾ ᱱᱚᱝᱠᱟ ᱠᱚ ᱨᱚᱲᱟ᱾ ᱱᱤᱛᱚᱜ ᱫᱚ ᱛᱩᱯᱩ ᱞᱤᱧ ᱩᱴᱷᱟᱹᱜ ᱞᱟᱹᱜᱤᱫ ᱱᱟᱦᱟᱜ᱾ ᱞᱩᱜᱽᱲᱤᱧ ᱥᱟᱯᱷᱟ ᱦᱚᱪᱚᱭ ᱛᱤᱧ ᱞᱟᱹᱜᱤᱫ ᱱᱟᱦᱟᱜ᱾ ᱥᱟᱯᱷᱟᱭᱟᱢ ᱥᱮ? ᱢᱤᱫ ᱵᱟᱹᱞᱛᱤᱢ ᱤᱫᱤᱭᱟ᱾ ᱪᱮᱫ ᱞᱮᱠᱟᱢ ᱥᱟᱯᱷᱟᱭᱟ ᱠᱟᱹᱴᱤᱡ ᱞᱟᱹᱭ ᱧᱚᱜ ᱢᱮ, ᱪᱚᱠᱚᱞ ᱪᱚᱠᱚᱞ᱾ ᱛᱚ ᱜᱷᱟᱴ ᱵᱚᱱ ᱧᱟᱯᱟᱢᱟ᱾ ᱪᱮᱫ ᱨᱮᱞᱮ ᱛᱩᱯᱩᱱ ᱠᱟᱱᱟ ᱧᱮᱞ ᱦᱚᱪᱚ ᱵᱤᱱᱟᱹᱧ᱾ ᱯᱟᱭᱨᱟ ᱯᱟᱭᱨᱟ ᱛᱩᱯᱩ ᱦᱩᱭᱩᱜᱼᱟ᱾ ᱥᱮᱫᱟᱭ ᱠᱟᱛᱷᱟᱢ ᱩᱭᱦᱟᱹᱨᱮᱫ ᱛᱟᱦᱮᱱ ᱥᱮ ᱵᱟᱝ? ᱚᱱᱮ ᱡᱮ ᱥᱟᱠᱟᱛᱮᱢ ᱛᱟᱦᱮᱸ ᱞᱮᱱ ᱥᱚᱢᱚᱭ, ᱦᱟᱱᱮ ᱪᱩᱨᱠᱤ ᱟᱢ ᱴᱷᱤᱠᱟᱹᱭᱮᱫ ᱟᱢ ᱥᱮ ᱵᱟᱝ? ᱟᱫᱚ ᱢᱮᱛᱟᱹᱧ ᱚᱱᱮ ᱤᱭᱟᱹ ᱵᱚᱱ ᱠᱷᱮᱞᱳᱭ ᱠᱟᱱ ᱛᱟᱦᱮᱱ ᱫᱚ᱾ ᱤᱧ ᱫᱚ ᱵᱟᱹᱧ ᱴᱷᱤᱠᱟᱹᱭᱟ᱾ ᱟᱹᱰᱤ ᱜᱟᱱ ᱜᱟᱰᱟ ᱨᱮ ᱮᱥᱟ ᱠᱟ ᱫᱮᱞᱟ ᱵᱚᱱ ᱛᱩᱯᱩᱱᱟ ᱮᱢ ᱞᱟᱹᱭ ᱠᱮᱫᱟ᱾ ᱦᱳᱭ, ᱚᱠᱟ ᱵᱚᱱ ᱠᱷᱮᱞᱳᱭ ᱠᱟᱱ ᱛᱟᱦᱮᱱ ᱫᱚ? ᱴᱷᱤᱠᱟᱹ ᱟᱠᱟᱫ ᱜᱮᱭᱟᱹᱧ᱾ ᱟᱨ ᱛᱚᱵᱮ ᱫᱚ ᱩᱱᱫᱤᱱ ᱫᱚ ᱥᱟᱸᱜᱟᱛ ᱠᱩᱲᱤ ᱦᱩᱭᱩᱜ ᱛᱟᱦᱮᱱ ᱥᱮ, ᱟᱫᱚ ᱩᱱᱫᱤᱱ ᱢᱤᱛᱟᱹᱧ ᱠᱟᱱ ᱛᱟᱦᱮᱱᱟ, ᱢᱤᱫ ᱫᱤᱠᱷᱟ ᱫᱚ ᱚᱠᱚ ᱞᱮ ᱠᱷᱮᱞᱳᱭ ᱠᱟᱱ ᱛᱟᱦᱮᱱ ᱜᱟᱰᱟ ᱨᱮ᱾ ᱟᱪᱪᱷᱟ᱾ ᱞᱟᱹᱭ ᱠᱟᱱᱟ, "ᱥᱟᱸᱜᱟᱛ ᱚᱠᱚ ᱵᱚᱱ ᱠᱷᱮᱞᱳᱭᱟ?" ᱮᱥᱮᱧ ᱰᱩᱵᱩᱡ ᱤᱧ ᱰᱩᱵᱩᱡ ᱮᱱᱟ, ᱵᱟᱠᱚ ᱥᱟᱵ ᱫᱟᱲᱮᱭᱟᱫᱤᱧᱟ ᱥᱟᱵ ᱦᱚᱸ᱾ ᱛᱚ ᱴᱷᱤᱠ ᱜᱮᱭᱟ, ᱛᱮᱦᱮᱧ ᱚᱠᱚ ᱞᱟᱝ ᱠᱷᱮᱞᱳᱭᱟ? ᱦᱮᱸ? ᱵᱟᱢ ᱯᱟᱭᱨᱟ ᱫᱟᱲᱮᱭᱟᱜᱼᱟ? ᱪᱮᱫᱟᱜ? ᱵᱟᱹᱧ ᱯᱟᱭᱨᱟ ᱫᱟᱲᱮᱭᱟᱜᱼᱟ ᱛᱚ᱾ ᱪᱚ᱾ ᱦᱚᱸ, ᱴᱷᱤᱠ ᱜᱮᱭᱟ, ᱪᱚᱞᱚ᱾ ᱛᱩᱯᱩᱱ ᱩᱴᱷᱟᱹᱣ ᱦᱩᱭᱩᱜ ᱠᱟᱱᱟ ᱱᱤᱛᱚᱜ ᱫᱚ᱾ ᱟᱢ ᱛᱤᱨᱮᱢ ᱛᱩᱯᱩᱱᱟ? ᱡᱟᱦᱟᱸ ᱛᱤᱨᱮ ᱛᱤᱨᱮ᱾ ᱯᱟᱞᱟᱴ ᱛᱟᱢ᱾ ᱡᱟᱦᱟᱸ ᱞᱩᱜᱽᱲᱤ ᱨᱮᱜᱮᱢ ᱪᱟᱞᱟᱜᱼᱟ᱾ ᱛᱚ ᱱᱚᱜᱼᱚᱭ ᱛᱩᱯᱩᱱ ᱞᱤᱧ ᱪᱟᱞᱟᱜ ᱠᱟᱱᱟ᱾ ᱯᱟᱱᱤ ᱠᱟᱦᱤ ᱦᱮ ᱛᱟᱨ, ᱫᱟᱜ ᱚᱠᱟᱭᱮᱱ ᱛᱟᱨ? ᱛᱚ ᱱᱤᱱᱟᱹᱜ ᱫᱟᱜ ᱨᱮᱞᱤᱧ ᱛᱩᱯᱩᱱ ᱞᱟᱹᱜᱤᱫ, ᱯᱮ ᱧᱮᱞ ᱫᱟᱲᱮᱭᱟᱜ ᱠᱟᱱᱟ ᱠᱮᱱᱟᱞ ᱫᱟᱜ᱾ ᱦᱟᱱᱮ ᱦᱟᱱᱛᱮ ᱫᱚ ᱰᱷᱮᱨ ᱧᱚᱜ ᱜᱮ ᱧᱮᱞᱚᱜᱼᱟ᱾ ᱟᱲᱟᱜ ᱟᱠᱟᱫ ᱫᱚᱠᱚ᱾ ᱨᱟᱹᱜᱤ ᱜᱚᱫᱚᱜ ᱠᱟᱱᱟᱢ᱾ ᱚᱱᱟ ᱞᱩᱜᱽᱲᱤ ᱥᱟᱯᱷᱟᱭᱟ, ᱯᱩᱸᱰ ᱞᱩᱜᱽᱲᱤ ᱱᱟ ᱪᱮᱫ ᱡᱚᱵᱽᱨᱟ ᱤᱭᱟᱹ ᱠᱚ ᱦᱩᱭᱩᱜ ᱠᱟᱱᱟ᱾ ᱴᱷᱤᱠ ᱜᱮᱭᱟ, ᱚᱸᱰᱮ ᱜᱮ ᱮᱰᱡᱟᱥᱴ ᱦᱩᱭᱩᱜᱼᱟ᱾ ᱪᱮᱫᱟᱜ? ᱠᱟᱪᱟ ᱵᱟᱝ ᱠᱟᱪᱟᱜ ᱠᱟᱱᱟ, ᱪᱮᱫ ᱛᱮᱫ ᱟᱫᱚ ᱡᱟᱭᱜᱟ ᱮᱥᱮᱫ ᱫᱚ᱾ ᱠᱟᱪᱟᱜ ᱠᱟᱱ ᱜᱮᱫᱚᱧ᱾ ᱚᱱᱟ ᱤᱭᱟᱹ ᱰᱟᱹᱵᱽᱨᱟᱹ ᱞᱤᱧ ᱢᱮᱛᱟᱜ ᱢᱮ, ᱠᱟᱪᱟᱜ ᱢᱮ ᱵᱟᱝ᱾ ᱵᱟᱹᱧ ᱠᱟᱪᱟᱜ ᱠᱟᱱᱛᱮ ᱫᱚᱢᱮ ᱮᱜᱮᱨᱤᱧ ᱠᱟᱱᱟᱭ᱾ ᱠᱟᱪᱟᱜ ᱟᱹᱧ ᱛᱚᱵᱮ ᱫᱤᱱ ᱥᱟᱨᱟ ᱛᱚ᱾ ᱴᱷᱤᱠ ᱜᱮᱭᱟ᱾ ᱥᱟᱱᱟᱢ ᱠᱚ ᱤᱧ ᱫᱚᱧ ᱛᱩᱯᱩ ᱦᱩᱭᱮᱱᱟ ᱟᱨ ᱦᱤᱞᱤ ᱛᱟᱯᱮ ᱫᱚ ᱛᱩᱯᱩᱱ ᱠᱟᱱ ᱜᱮᱭᱟ᱾ ᱟᱨ ᱤᱧ ᱫᱚ ᱚᱲᱟᱜ ᱥᱮᱱ ᱤᱧ ᱩᱴᱷᱟᱹᱜᱼᱟ, ᱛᱮ ᱚᱱᱟ ᱞᱩᱜᱽᱲᱤ ᱠᱚ ᱠᱟᱹᱴᱤᱡ ᱤᱧ ᱛᱟᱥᱮ ᱦᱟᱛᱟᱲᱟ ᱟᱨ ᱜᱤᱫᱽᱨᱟᱹ ᱠᱟᱹᱴᱤᱡ ᱟᱹᱜᱩᱭᱮᱭᱟ ᱥᱠᱩᱞ ᱠᱷᱚᱱ᱾ ᱛᱚ ᱪᱚᱞᱚ ᱵᱚᱱ᱾ ᱟᱫᱚ ᱧᱮᱞ ᱫᱟᱲᱮᱭᱟᱜ ᱯᱮ, ᱦᱤᱞᱤ ᱛᱟᱯᱮ ᱪᱮᱫ ᱮᱢ ᱵᱮᱱᱟᱣᱮᱜᱼᱟ? ᱯᱤᱴᱷᱟᱹ, ᱯᱤᱴᱷᱟᱹ᱾ ᱪᱮᱫ ᱜᱩᱲ ᱯᱤᱴᱷᱟᱹ? ᱜᱩᱲ ᱯᱤᱴᱷᱟᱹ? ᱦᱳᱭ᱾ ᱟᱪᱪᱷᱟ, ᱴᱷᱤᱠ ᱜᱮᱭᱟ᱾ ᱟᱨ ᱧᱮᱞ ᱫᱟᱲᱮᱭᱟᱠᱚᱣᱟ ᱠᱚᱣᱟ ᱯᱮ, ᱵᱤᱴᱤ ᱛᱟᱠᱚ ᱠᱚ ᱪᱷᱩᱴᱟᱹᱣ ᱠᱟᱱᱟ᱾ ᱢᱟᱢᱟ ᱪᱚᱣᱟ, ᱦᱟᱭ ᱧᱚᱜ ᱢᱮ ᱠᱟᱹᱴᱤᱡ᱾ ᱪᱮᱫ ᱮᱢ ᱵᱮᱱᱟᱣᱮᱜᱼᱟ? ᱪᱮᱫ ᱯᱤᱴᱷᱟᱹ? ᱞᱟᱹᱭ ᱢᱮ, ᱜᱩᱲ ᱯᱤᱴᱷᱟᱹ᱾ ᱜᱩᱲ ᱯᱤᱴᱷᱟᱹ᱾ ᱟᱪᱪᱷᱟ, ᱴᱷᱤᱠ ᱜᱮᱭᱟ᱾ ᱟᱹᱣᱨᱤᱢ ᱤᱥᱤᱱᱟ? ᱟᱹᱣᱨᱤᱭᱟ, ᱱᱚᱜᱼᱚᱭ ᱤᱧ ᱠᱷᱟᱸᱡᱚ ᱟᱠᱟᱫ, ᱚᱠᱟ ᱞᱮᱠᱟ ᱱᱟᱥᱮ ᱟᱬᱜᱚ ᱠᱟᱹᱴᱤᱡ ᱪᱟᱠᱷᱟ ᱩᱰᱩᱠᱟ᱾ ᱪᱟᱠᱷᱟ ᱧᱚᱜᱟᱹᱧ ᱛᱮ᱾ ᱦᱳᱭ, ᱟᱹᱣᱨᱤ ᱤᱥᱤᱱᱚᱜ ᱫᱚ᱾ ᱪᱟᱠᱷᱟ ᱩᱰᱟᱹᱣᱟᱹᱧ, ᱴᱷᱤᱠ ᱜᱮᱭᱟ, ᱪᱮᱫ ᱞᱮᱠᱟ ᱵᱩᱡᱷᱟᱹᱜ ᱠᱟᱱᱟ ᱥᱮ ᱵᱟᱝ ᱦᱮᱞᱟ᱾ ᱱᱩᱭ ᱫᱚ ᱵᱷᱚᱬᱡᱟ ᱯᱮ᱾ ᱵᱷᱚᱬᱡᱟ, ᱱᱚᱝᱠᱟ ᱛᱟᱞᱟᱝ ᱢᱮᱥᱮ᱾ ᱱᱚᱝᱠᱟ ᱦᱟᱭ ᱛᱟᱞᱟᱝ ᱢᱮ᱾ ᱛᱚ ᱴᱷᱤᱠ ᱜᱮᱭᱟ, ᱢᱟ ᱞᱟᱹᱭ ᱢᱮ᱾ ᱵᱷᱤᱰᱤᱭᱳ ᱫᱚ ᱱᱤᱝᱠᱟᱹ ᱠᱟᱱᱟ, ᱯᱤᱴᱷᱟᱹ ᱞᱟᱴᱷᱟ ᱪᱟᱹᱞᱩ ᱦᱩᱭ ᱠᱟᱱᱟ᱾ ᱟᱨ ᱪᱮᱫ? ᱪᱮᱫ ᱤᱧ ᱞᱟᱹᱭᱟ? ᱠᱩᱥᱤᱭᱟᱜ ᱠᱷᱟᱱ ᱱᱟᱦᱟᱜ ᱯᱮ, ᱚᱱᱟ ᱢᱟ ᱵᱟᱲᱟᱭ ᱯᱟᱲᱟᱭ ᱠᱟᱛᱷᱟ᱾ ᱟᱨ ᱪᱮᱫ? ᱪᱮᱫ ᱱᱟᱦᱟᱜ ᱯᱮ ᱪᱤᱠᱟᱹᱭᱟ? ᱵᱟᱯᱮ ᱠᱩᱥᱤᱭᱟᱜ ᱨᱮᱦᱚᱸ ᱚᱱᱟ ᱦᱚᱸ ᱵᱟᱰᱟᱭᱚᱜ ᱜᱮᱭᱟ ᱱᱟᱜ, ᱠᱩᱥᱤᱭᱟᱜ ᱨᱮᱦᱚᱸ ᱚᱱᱟ ᱦᱚᱸ ᱱᱟᱜ ᱫᱚᱧ ᱵᱟᱰᱟᱭ ᱠᱚᱜᱮᱭᱟ, ᱪᱮᱫ ᱯᱮ ᱪᱤᱠᱟᱹᱭᱟ ᱥᱮ ᱵᱟᱯᱮ ᱪᱤᱠᱟᱹᱭᱟ᱾ ᱟᱨ ᱪᱮᱫ? ᱟᱫᱚ ᱱᱤᱛᱚᱜ ᱫᱚ ᱜᱚᱨᱢᱟ ᱜᱚᱨᱚᱢ ᱡᱚᱢ ᱦᱩᱭᱩᱜᱼᱟ᱾